ᱟᱹᱰᱤ ᱢᱚᱡᱟ ᱵᱩᱡᱷᱟᱹᱜ ᱛᱚᱵᱮ ᱵᱟᱝ? ᱵᱟᱠᱷᱟᱡ ᱫᱚ᱾ ᱤᱧ ᱫᱚ ᱮᱱᱛᱮ ᱟᱹᱰᱤ ᱛᱮ ᱟᱹᱰᱤ ᱢᱚᱡᱽ ᱤᱧ ᱵᱩᱡᱷᱟᱹᱣᱟ, ᱟᱹᱰᱤ ᱢᱚᱡᱟ ᱮᱱᱛᱮ᱾ ᱤᱧ ᱦᱚᱸ ᱟᱹᱰᱤ ᱛᱮ ᱟᱹᱰᱤ ᱢᱚᱡᱽ ᱤᱧ ᱵᱩᱡᱷᱟᱹᱣᱟ ᱤᱧ ᱦᱚᱸ᱾ ᱟᱵᱮᱱ ᱫᱚ ᱪᱮᱫ ᱢᱚᱡᱽ ᱵᱮᱱ ᱵᱩᱡᱷᱟᱹᱣ ᱫᱟ? ᱪᱮᱫ ᱢᱟᱡᱟ ᱵᱮᱱ ᱜᱟᱞᱢᱟᱨᱟᱜ ᱠᱟᱱᱟ? ᱛᱟᱢᱟᱥᱟᱭ ᱫᱟᱵᱮᱱ? ᱮᱠᱞᱟ ᱨᱮ ᱧᱟᱯᱟᱢ ᱠᱟᱛᱮ ᱚᱱᱟ ᱵᱮᱱ ᱜᱟᱞᱢᱟᱨᱟᱜ ᱠᱟᱱᱟ? ᱛᱤᱥ ᱠᱷᱚᱱ ᱪᱟᱞᱟᱜ ᱠᱟᱱ ᱛᱟᱵᱮᱱᱟ? ᱞᱟᱹᱭ ᱵᱮᱱ ᱥᱮ᱾ ᱥᱟᱞᱟ ᱦᱟᱨᱟᱢ ᱡᱟᱫᱟ ᱠᱟᱱᱟ ᱵᱮᱱ᱾ ᱱᱟᱹᱛᱷᱩ ᱠᱚᱧ ᱫᱟᱞ ᱜᱷᱩᱪᱲᱟᱹᱭ ᱛᱟᱵᱮᱱᱟ᱾ ᱵᱟᱵᱮᱱ ᱪᱮᱫ ᱠᱟᱜᱼᱟ ᱦᱟᱸᱜ᱾ ᱪᱮᱫ ᱮᱢ ᱢᱮᱱᱫᱟ ᱟᱢ ᱫᱚ? ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱮᱢ ᱵᱩᱡᱷᱟᱹᱣ ᱠᱮᱫ ᱛᱮ ᱚᱱᱟᱛᱮ ᱚᱱᱠᱟ ᱫᱚᱢ ᱢᱮᱛᱟᱞᱤᱧ ᱠᱟᱱᱟ? ᱪᱮᱫ ᱵᱮᱱ ᱜᱟᱞᱢᱟᱨᱟᱣ ᱠᱮᱫᱟ? ᱤᱧ ᱫᱚᱧ ᱟᱸᱡᱚᱢ ᱠᱮᱫᱟ ᱟᱨᱤᱧ ᱵᱩᱡᱷᱟᱹᱣ ᱠᱮᱫᱟ᱾ ᱟᱨ ᱤᱧ ᱫᱚ ᱚᱱᱟ ᱨᱮᱭᱟᱜ ᱜᱮ ᱟᱵᱮᱱᱤᱧ ᱮᱜᱮᱨᱮᱫ ᱵᱮᱱᱟ᱾ ᱞᱟᱹᱭ ᱵᱮᱱ, ᱛᱤᱥ ᱠᱷᱚᱡ ᱪᱟᱞᱟᱜ ᱠᱟᱱ ᱛᱟᱵᱮᱱᱟ? ᱛᱷᱩᱴ ᱛᱟᱹᱨᱤᱠᱟ, ᱪᱮᱫ ᱮᱢ ᱵᱩᱡᱷᱟᱹᱣ ᱠᱮᱫᱟ ᱵᱚᱞᱮ, ᱦᱮᱸ? ᱟᱹᱣᱲᱤ ᱜᱮ ᱫᱮᱡ ᱜᱮ ᱮᱜᱮᱨ ᱠᱟᱱᱟ᱾ ᱦᱮᱸ ᱛᱚ, ᱞᱟᱹᱭ ᱢᱮ ᱚᱱᱟᱜᱮ, ᱪᱮᱫ ᱮᱢ ᱵᱩᱡᱷᱟᱹᱣ ᱠᱮᱫᱟ? ᱤᱧ ᱟᱵᱮᱱᱤᱧ ᱠᱩᱞᱤᱭᱮᱫ ᱵᱮᱱᱟ, ᱥᱟᱯᱷᱟ ᱥᱟᱹᱯᱷᱤ ᱢᱚᱡᱽ ᱛᱮ ᱞᱟᱹᱭ ᱵᱮᱱ, ᱪᱮᱫ ᱵᱮᱱ ᱜᱟᱞᱢᱟᱨᱟᱜ ᱠᱟᱱ ᱛᱟᱦᱮᱸᱜᱼᱟ? ᱟᱹᱞᱤᱧ ᱫᱚ ᱯᱤᱠᱱᱤᱠ ᱪᱟᱞᱟᱜ ᱨᱮᱭᱟᱜ ᱞᱤᱧ ᱜᱟᱞᱢᱟᱨᱟᱜ ᱠᱟᱱᱟ᱾ 20 ᱛᱟᱹᱨᱤᱠᱷ ᱯᱤᱠᱱᱤᱠ ᱠᱚ ᱪᱟᱞᱟᱜ ᱠᱟᱱᱟ᱾ ᱟᱫᱚᱞᱤᱧ ᱜᱟᱞᱢᱟᱨᱟᱜ ᱠᱟᱱᱟ ᱡᱮ ᱟᱹᱞᱤᱧ ᱦᱚᱸᱞᱤᱧ ᱪᱟᱞᱟᱜᱼᱟ᱾ ᱦᱮᱸ, ᱟᱨ ᱚᱱᱟ ᱨᱮᱭᱟᱜ ᱜᱮ ᱟᱹᱞᱤᱧ ᱫᱚᱞᱤᱧ ᱜᱟᱞᱢᱟᱨᱟᱜ ᱠᱟᱱ ᱛᱟᱦᱮᱸᱜᱼᱟ᱾ ᱢᱮᱱᱠᱷᱟᱱ ᱟᱢ ᱪᱮᱫ ᱵᱟᱝ ᱮᱢ ᱵᱩᱡᱷᱟᱹᱣ ᱠᱮᱫ? ᱚᱱᱟ ᱞᱟᱹᱭ ᱢᱮᱥᱮ᱾ ᱳ, ᱯᱤᱠᱱᱤᱠ ᱪᱟᱞᱟᱜ ᱨᱮᱭᱟᱜ? ᱳ, ᱤᱧ ᱫᱩᱧ ᱵᱩᱡᱷᱟᱹᱣ ᱠᱮᱫᱟ, ᱡᱩᱫᱟᱹ ᱜᱤᱧ ᱵᱩᱡᱷᱟᱹᱣ ᱞᱮᱫᱟ᱾ ᱢᱟᱡᱟ ᱢᱟᱡᱟ ᱵᱮᱱ ᱜᱟᱞᱢᱟᱨᱟᱜ ᱠᱟᱱᱟ ᱛᱚ, ᱢᱮᱱ ᱫᱟᱵᱮᱱ ᱢᱟᱡᱟ, ᱟᱹᱰᱤ ᱢᱚᱡᱽ ᱵᱩᱡᱷᱟᱹᱜᱼᱟ᱾ ᱳ, ᱯᱤᱠᱱᱤᱠ ᱪᱟᱞᱟᱜ ᱨᱮᱭᱟᱜ ᱵᱮᱱ ᱜᱟᱞᱢᱟᱨᱟᱜ ᱠᱟᱱᱟ ᱛᱚᱵᱮ? ᱦᱳᱭ, ᱛᱟᱹᱨᱠᱟᱹ, ᱤᱧ ᱜᱮ ᱪᱮᱫ ᱠᱚᱧ ᱦᱩᱫᱤᱥᱚᱜ ᱠᱟᱱᱟ, ᱟᱹᱣᱲᱤ ᱜᱤᱧ ᱮᱜᱮᱨ ᱠᱮᱫ ᱵᱮᱱᱟ ᱵᱟᱝ? ᱟᱞᱚᱵᱮᱱ ᱟᱹᱲᱤᱥᱚᱜᱼᱟ, ᱤᱠᱟᱹ ᱠᱟᱹᱧ ᱵᱮᱱ᱾ ᱢᱮᱱᱠᱷᱟᱱ ᱪᱮᱫ ᱮᱢ ᱵᱩᱡᱷᱟᱹᱣ ᱞᱮᱫᱟ? ᱚᱱᱟ ᱛᱷᱚᱨ ᱵᱟᱢ ᱞᱟᱹᱭ ᱞᱮᱫᱟ᱾ ᱢᱟᱥᱮ ᱞᱟᱹᱭ ᱜᱚᱫ ᱢᱮ, ᱟᱸᱡᱚᱢ ᱥᱟᱱᱟᱭᱮᱫ ᱞᱤᱧᱟ᱾ ᱢᱟ, ᱚᱱᱟ ᱠᱚᱫᱚ ᱵᱟᱫ ᱠᱟᱜ ᱵᱮᱱ᱾ ᱳ, ᱢᱤᱫᱴᱮᱡ ᱠᱟᱛᱷᱟᱧ ᱢᱮᱱ ᱠᱮᱭᱟ, ᱡᱩᱫᱤ ᱪᱟᱞᱟᱜ ᱠᱟᱱ ᱠᱷᱟᱡ ᱯᱮ, ᱤᱧ ᱦᱚᱸ ᱥᱮᱞᱮᱫᱚᱜ ᱤᱧ ᱢᱮᱱᱫᱟ᱾ ᱟᱫᱚ ᱪᱮᱫ ᱞᱮᱠᱟ, ᱥᱮᱞᱮᱫᱤᱧᱟ ᱯᱮ ᱥᱮ ᱵᱟᱝ? ᱪᱮᱫᱟᱜ ᱵᱟᱝ, ᱡᱟᱹᱨᱩᱲ, ᱡᱟᱹᱨᱩᱲ ᱞᱮ ᱥᱮᱞᱮᱫ ᱢᱮᱭᱟ᱾ ᱟᱫᱚ ᱱᱩᱭ ᱦᱚᱲ ᱢᱟ ᱟᱡ ᱦᱚᱸ ᱪᱟᱞᱟᱜ ᱢᱮᱱᱮᱫ ᱠᱟᱱ, ᱪᱮᱫ ᱮᱢ ᱢᱮᱱᱫᱟ ᱟᱢ ᱫᱚ? ᱫᱷᱩᱨ, ᱵᱟᱵᱚᱱ ᱥᱮᱱ ᱤᱫᱤᱭᱟ᱾ ᱱᱩᱭ ᱦᱚᱲ ᱫᱚ ᱤᱧ ᱫᱩᱧ ᱵᱟᱰᱟᱭ ᱜᱮᱭᱟ ᱪᱮᱫ ᱞᱮᱠᱟᱱ ᱦᱚᱲ ᱠᱟᱱᱟᱭ᱾ ᱵᱷᱟᱹᱜᱤ ᱢᱚᱱᱮᱭᱟᱱ ᱦᱚᱲ ᱫᱚᱭ ᱵᱟᱝ ᱠᱟᱱᱟ, ᱜᱩᱱᱰᱟ ᱵᱷᱟᱜᱟᱣᱤᱡ ᱠᱟᱱᱟᱭ᱾ ᱵᱟᱵᱚᱱ ᱥᱮᱱ ᱤᱫᱤᱭᱟ᱾ ᱢᱮᱛᱟᱭ ᱢᱮ, ᱡᱟᱹᱥᱛᱤ ᱦᱚᱲ ᱫᱚ ᱵᱟᱝ ᱞᱟᱜᱟᱜᱼᱟ᱾ ᱴᱷᱤᱠ ᱮᱢ ᱢᱮᱱ ᱠᱟᱜᱼᱟ, ᱤᱧ ᱦᱚᱸ ᱚᱱᱠᱟ ᱜᱤᱧ ᱟᱱᱫᱟᱡᱽ ᱫᱟ᱾ ᱟᱨ ᱥᱮᱱ ᱞᱮᱱ ᱠᱷᱟᱡ ᱮ, ᱱᱩᱭᱟᱜ ᱱᱚᱡᱚᱨ ᱢᱟ ᱦᱟᱸᱜ ᱟᱞᱟᱝ ᱨᱮᱜᱮ ᱛᱟᱦᱮᱱ ᱛᱟᱭᱟ ᱦᱟᱸᱜ᱾ ᱟᱞᱟᱝ ᱚᱠᱟ ᱞᱟᱝ ᱠᱟᱹᱢᱤ ᱞᱟᱝ ᱢᱮᱱᱮᱫ ᱠᱟᱱ, ᱚᱱᱟ ᱢᱟ ᱦᱟᱸᱜ ᱯᱟᱪᱷᱮ ᱵᱟᱞᱟᱝ ᱠᱟᱹᱢᱤ ᱫᱟᱲᱮᱭᱟᱜ᱾ ᱱᱩᱭ ᱢᱟ ᱟᱞᱟᱝ ᱜᱮ ᱦᱟᱸᱜ ᱯᱤᱪᱷᱟᱹ ᱵᱟᱲᱟ ᱞᱟᱝ᱾ ᱪᱮᱫ ᱵᱮᱱ ᱯᱷᱟᱥᱟᱨ ᱯᱷᱩᱥᱩᱨᱚᱜ ᱠᱟᱱᱟ? ᱤᱧ ᱦᱚᱸ ᱮᱱᱛᱮ ᱟᱸᱡᱚᱢ ᱦᱚᱪᱚᱭᱤᱧ ᱵᱮᱱ᱾ ᱦᱚ, ᱢᱮᱱᱟᱜ ᱞᱤᱧ, ᱠᱷᱚᱨᱪᱟ ᱫᱚ ᱛᱤᱱᱟᱹᱜ ᱮᱢᱚᱜᱼᱟ? ᱟᱯᱮ ᱛᱤᱱᱟᱹᱜ ᱠᱟᱛᱮ ᱯᱮ ᱩᱴᱷᱟᱹᱣ ᱫᱟ ᱮᱱᱛᱮ, ᱩᱱᱟᱹᱜ ᱜᱤᱧ ᱮᱢᱚᱜᱼᱟ᱾